ᱦᱚᱲ ᱠᱚ ᱢᱮᱱᱟ, ᱱᱚᱣᱟ ᱫᱷᱟᱹᱨᱛᱤᱢ ᱫᱮᱭᱟ ᱞᱮᱠᱷᱟᱱ ᱫᱷᱚᱱ ᱥᱚᱢᱯᱚᱛᱛᱤ ᱪᱮᱫ ᱜᱮ ᱵᱟᱢ ᱤᱫᱤ ᱛᱚᱨᱟᱭᱟ, ᱮᱠᱷᱮᱱ ᱛᱤᱢ ᱥᱮᱱᱚᱜᱼᱟ᱾ ᱢᱮᱱᱠᱷᱟᱱ ᱟᱢᱟᱜ ᱫᱤᱥᱟᱹ ᱩᱭᱦᱟᱹᱨ ᱵᱟᱹᱱᱩᱜᱼᱟ, ᱟᱢᱟᱜ ᱚᱲᱟᱜ ᱨᱮᱱ ᱦᱟᱲᱟᱢ ᱵᱩᱲᱦᱤ ᱜᱮ ᱱᱚᱣᱟ ᱫᱷᱟᱹᱨᱛᱤ ᱠᱚ ᱫᱮᱭᱟ ᱞᱮᱠᱷᱟᱱ ᱟᱢᱟᱜ ᱥᱚᱝᱥᱠᱨᱤᱛᱤ ᱨᱮᱱᱟᱜ ᱟᱫᱷᱟ ᱦᱤᱥᱥᱟᱹ ᱠᱚ ᱤᱫᱤ ᱛᱚᱨᱟᱭᱟ᱾ ᱱᱩᱠᱩ ᱜᱮ ᱟᱹᱠᱷᱨᱤ ᱯᱤᱲᱦᱤ, ᱡᱟᱦᱟᱸᱭ ᱫᱚ ᱟᱹᱭᱩᱵ ᱛᱚᱨᱟ ᱠᱩᱫᱩᱢ ᱠᱟᱹᱦᱱᱤᱧ ᱞᱟᱹᱭᱟᱫ ᱢᱮ, ᱠᱟᱹᱴᱤᱡ ᱜᱤᱫᱽᱨᱟᱹ ᱟᱛᱮᱫ ᱟᱹᱭᱩᱵ ᱵᱮᱲᱟ ᱪᱟᱸᱫᱚ ᱫᱚ ᱢᱟᱢᱟ ᱢᱮᱱ ᱠᱟᱛᱮ ᱛᱚᱣᱟ ᱫᱟᱠᱟᱭ ᱠᱷᱚᱭᱟᱫ ᱢᱮ᱾ ᱱᱩᱠᱩ ᱜᱮ ᱟᱹᱠᱷᱨᱤ ᱯᱤᱲᱦᱤ, ᱡᱟᱦᱟᱸᱭ ᱫᱚ ᱟᱵᱚᱣᱟᱜ ᱤᱛᱤᱦᱟᱥ ᱥᱮᱨᱮᱧ ᱛᱟᱞᱟᱛᱮ ᱢᱟᱞᱟ ᱞᱮᱠᱟ ᱠᱚ ᱜᱟᱛᱷᱟᱣ ᱫᱚᱦᱚ ᱟᱠᱟᱫᱟ᱾ ᱱᱩᱠᱩ ᱜᱮ ᱟᱹᱠᱷᱨᱤ ᱯᱤᱲᱦᱤ, ᱡᱟᱦᱟᱸᱭ ᱫᱚ ᱢᱟᱨᱟᱝ ᱢᱟᱨᱟᱝ ᱨᱳᱜᱽ ᱟᱡᱟᱨ ᱡᱚ ᱵᱟᱦᱟ ᱫᱟᱨᱮ ᱱᱟᱹᱲᱤ ᱥᱟᱠᱟᱢ ᱛᱮ ᱨᱟᱱ ᱠᱟᱛᱮ ᱠᱚ ᱵᱮᱥᱮᱫ ᱵᱚᱱ᱾ ᱤᱧᱟᱹᱜ ᱢᱮᱱ ᱫᱚ ᱱᱚᱣᱟ ᱠᱚ ᱥᱚᱢᱯᱚᱛᱛᱤ ᱫᱚ ᱵᱟᱝ ᱠᱚᱢᱟ᱾ ᱱᱚᱣᱟ ᱠᱚ ᱥᱚᱢᱯᱚᱛᱛᱤ ᱡᱩᱫᱤ ᱟᱵᱚᱨᱮᱱ ᱦᱟᱲᱟᱢ ᱵᱩᱲᱦᱤ ᱠᱚ ᱤᱫᱤ ᱛᱚᱨᱟᱭᱟ, ᱟᱵᱚᱣᱟᱜ ᱥᱚᱝᱥᱠᱨᱤᱛᱤ ᱟᱫ ᱪᱟᱞᱟᱜᱼᱟ᱾ ᱱᱤᱛ ᱢᱟ ᱢᱳᱵᱟᱭᱤᱞ ᱨᱮ ᱨᱤᱞ ᱥᱠᱨᱚᱞ ᱨᱮᱵᱚᱱ ᱵᱤᱡᱤ ᱟᱠᱟᱱ᱾ ᱤᱧᱟᱹᱜ ᱢᱮᱱ ᱫᱚ ᱦᱟᱲᱟᱢ ᱵᱩᱲᱦᱤ ᱴᱷᱮᱱ ᱠᱷᱚᱱ ᱱᱚᱣᱟ ᱠᱚ ᱥᱚᱢᱯᱚᱛᱛᱤ ᱵᱚᱱ ᱦᱟᱛᱟᱣ ᱢᱟ ᱟᱨ ᱵᱚᱱ ᱡᱚᱜᱟᱣ ᱫᱚᱦᱚᱭ ᱢᱟ, ᱮᱱᱠᱷᱟᱱ ᱟᱵᱚᱣᱟᱜ ᱟᱹᱨᱤᱪᱟᱹᱞᱤ ᱡᱤᱭᱟᱹᱲ ᱛᱟᱦᱮᱱᱟ᱾ ᱡᱚᱦᱟᱨ᱾